ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ, ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱡᱷᱟᱲᱜᱨᱟᱢ ᱡᱤᱞᱟ ᱠᱩᱢᱩᱴ ᱯᱟᱦᱴᱟ ᱠᱷᱚᱱ ᱪᱟᱞᱟᱣᱮᱱ ᱮᱯᱨᱤᱞ 4, 2023 ᱢᱚᱝᱜᱚᱞᱵᱟᱨ ᱥᱟᱱᱛᱟᱲᱤ ᱢᱤᱰᱤᱭᱟᱢ ᱵᱮᱞᱯᱟᱦᱟᱲᱤ SC ᱦᱟᱭ ᱥᱠᱩᱞ ᱨᱤᱱ ᱛᱤᱨᱞᱟᱹ ᱠᱚᱣᱟᱜ ᱦᱳᱥᱴᱮᱞ ᱥᱚᱢᱚᱥᱭᱟ ᱟᱨ ᱦᱳᱥᱴᱮᱞ ᱜᱨᱟᱱᱴ ᱴᱟᱠᱟ ᱥᱚᱢᱚᱥᱭᱟ, ᱢᱟᱪᱮᱫ ᱥᱚᱢᱚᱥᱭᱟ ᱵᱟᱠᱷᱨᱟ ᱜᱟᱶᱛᱟ ᱯᱟᱦᱴᱟ ᱠᱷᱚᱱ ᱪᱟᱞᱟᱣᱮᱱ ᱯᱷᱮᱵᱽᱨᱩᱣᱟᱨᱤ 13, 2023 ᱡᱟᱦᱟᱸ ᱫᱟᱹᱵᱤ ᱥᱟᱠᱟᱢ ᱦᱳᱥᱴᱮᱞ ᱢᱟᱥᱴᱟᱨ ᱴᱷᱮᱱ ᱮᱢ ᱦᱩᱭ ᱞᱮᱱᱟ, ᱚᱱᱟ ᱥᱚᱢᱚᱥᱭᱟ ᱥᱚᱢᱟᱫᱷᱟᱱ ᱞᱟᱹᱜᱤᱫ ᱠᱟᱹᱢᱤ ᱦᱚᱨᱟ ᱛᱤᱱᱟᱹᱝ ᱞᱟᱦᱟ ᱟᱠᱟᱱᱟ, ᱚᱱᱟ ᱨᱮᱭᱟᱜ ᱰᱚᱜᱚᱨ ᱦᱟᱛᱟᱣ ᱞᱟᱹᱜᱤᱫ ᱜᱮ ᱫᱚᱦᱲᱟ ᱛᱮ ᱵᱮᱞᱯᱟᱦᱟᱲᱤ SC ᱦᱟᱭ ᱥᱠᱩᱞ ᱨᱤᱱᱤᱡ ᱦᱮᱰᱢᱟᱥᱴᱟᱨ ᱥᱟᱶ ᱨᱚᱯᱚᱲ ᱞᱟᱹᱜᱤᱫ ᱛᱮ ᱪᱟᱞᱟᱣ ᱞᱮᱱᱟ ᱠᱚ᱾ ᱥᱮᱴᱮᱨ ᱠᱚ ᱛᱟᱦᱮᱸᱭᱟ ᱢᱩᱱᱥᱤᱨᱟᱢ ᱢᱩᱨᱢᱩ, ᱯᱨᱮᱥᱤᱰᱮᱱᱴ, ᱥᱩᱨᱚᱡᱽ ᱦᱟᱸᱥᱫᱟ, ᱥᱮᱠᱨᱮᱴᱟᱨᱤ, ᱥᱚᱨᱚᱜᱽ ᱦᱮᱢᱵᱨᱚᱢ, ᱮᱥᱤᱥᱴᱮᱱᱴ ᱥᱮᱠᱨᱮᱴᱟᱨᱤ, ᱢᱟᱱᱚᱵᱤᱨ ᱮᱢᱟᱱ ᱯᱟᱹᱴᱷᱩᱣᱟᱹ ᱜᱟᱶᱛᱟ ᱠᱚ᱾ ᱢᱟ ᱛᱚᱵᱮ ᱩᱱᱠᱩᱣᱟᱜ ᱢᱚᱪᱟ ᱠᱷᱚᱱ ᱯᱩᱥᱴᱟᱹᱣ ᱥᱟᱺᱦᱤᱡ ᱠᱟᱛᱷᱟ ᱵᱚᱱ ᱟᱸᱡᱚᱢ ᱞᱮᱜᱮ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾ ᱡᱚᱦᱟᱨ ᱜᱮ ᱜᱚᱢᱠᱮ᱾ ᱛᱮᱦᱮᱧ ᱡᱟᱦᱟᱸ SC ᱦᱟᱭ ᱥᱠᱩᱞ, ᱵᱮᱞᱯᱟᱦᱟᱲᱤ SC ᱦᱟᱭ ᱥᱠᱩᱞ ᱯᱮ ᱪᱟᱞᱟᱣ ᱞᱮᱱ ᱫᱚ, ᱛᱟᱦᱚᱞᱮ ᱚᱸᱰᱮ ᱪᱮᱫ ᱠᱚᱯᱮ ᱜᱟᱞᱢᱟᱨᱟᱣ ᱮᱱ ᱛᱟᱵᱚᱱᱟ? ᱡᱚᱦᱟᱨ ᱜᱮ᱾ ᱛᱮᱦᱮᱧ ᱱᱚᱣᱟ ᱢᱤᱰᱤᱭᱟ ᱟᱠᱟᱨ ᱛᱮᱯᱮ ᱧᱮᱞᱮᱫ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱢᱟᱱᱚᱛ ᱡᱚᱦᱟᱨ᱾ ᱤᱧᱟᱹᱜ ᱩᱯᱨᱩᱢ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱯᱨᱮᱥᱤᱰᱮᱱᱴ ᱢᱩᱱᱥᱤᱨᱟᱢ ᱢᱩᱨᱢᱩ᱾ ᱟᱨ ᱛᱮᱦᱮᱧ ᱟᱞᱮ ᱡᱟᱦᱟᱸ ᱵᱮᱞᱯᱟᱦᱟᱲᱤ SC ᱦᱟᱭ ᱥᱠᱩᱞ ᱨᱮ ᱡᱟᱦᱟᱸ ᱞᱟᱹᱭ ᱛᱮᱞᱮ ᱪᱟᱞᱟᱣ ᱞᱮᱱᱟ, ᱚᱱᱟ ᱫᱚ ᱦᱳᱥᱴᱮᱞ ᱨᱮᱱᱟᱜ ᱡᱟᱦᱟᱸ ᱥᱚᱢᱚᱥᱥᱟ, ᱚᱱᱟ ᱟᱨ ᱢᱟᱹᱭ ᱛᱟᱠᱚᱣᱟᱜ ᱚᱱᱟ ᱥᱠᱚᱞᱟᱨᱥᱤᱯ ᱞᱟᱹᱭ ᱛᱮ ᱦᱟᱸᱜ ᱞᱮ ᱪᱟᱞᱟᱣ ᱞᱮᱱ ᱛᱟᱦᱮᱸᱫ᱾ ᱟᱫᱚ ᱚᱸᱰᱮᱱᱤᱡ ᱦᱮᱰᱢᱟᱥᱴᱟᱨ ᱥᱟᱞᱟᱜ ᱟᱞᱮ ᱞᱮ ᱧᱟᱯᱟᱢ ᱮᱱᱟ, ᱥᱟᱶᱛᱮ ᱩᱱᱠᱩ ᱢᱟᱹᱭ ᱛᱟᱠᱚ ᱨᱮᱱ ᱜᱟᱨᱡᱮᱱ ᱠᱚ ᱥᱟᱞᱟᱜ ᱦᱚᱸᱞᱮ ᱨᱚᱯᱚᱲ ᱮᱱᱟ᱾ ᱟᱫᱚ ᱛᱮᱦᱮᱧ ᱡᱟᱦᱟᱸ ᱥᱚᱢᱚᱥᱥᱟ ᱠᱚ ᱵᱮᱞᱯᱟᱦᱟᱲᱤ ᱥᱠᱩᱞ ᱨᱮᱱ ᱯᱟᱹᱴᱷᱩᱣᱟᱹ ᱢᱟᱹᱭ ᱛᱟᱠᱚᱣᱟᱜ ᱡᱟᱦᱟᱸ ᱯᱨᱚᱵᱞᱮᱢ ᱠᱚ ᱦᱩᱭ ᱠᱟᱱᱟ ᱥᱮ ᱥᱚᱢᱚᱥᱥᱟ ᱦᱩᱭ ᱠᱟᱱᱟ, ᱚᱱᱟ ᱞᱟᱹᱭᱛᱮ ᱜᱟᱨᱡᱮᱱ ᱠᱚᱦᱚᱸ ᱟᱞᱮ ᱟᱭᱢᱟ ᱫᱤᱱ ᱠᱷᱚᱱᱟᱜ ᱜᱮ ᱟᱞᱮ ᱴᱷᱮᱱ ᱚᱵᱷᱤᱡᱳᱜᱽ ᱢᱤᱫᱴᱟᱝ ᱠᱚ ᱮᱢ ᱟᱠᱟᱫᱟ ᱥᱮ ᱢᱟᱹᱭ ᱛᱟᱠᱚ, ᱡᱮ ᱩᱱᱠᱩᱣᱟᱜ ᱚᱱᱟ ᱡᱟᱦᱟᱸ ᱛᱟᱦᱮᱱ ᱨᱮᱱᱟᱜ ᱡᱟᱦᱟᱸ ᱟᱠᱚᱣᱟᱜ ᱢᱤᱫᱴᱟᱝ ᱦᱟᱥᱟ ᱚᱲᱟᱜ ᱨᱮ ᱵᱚᱨᱛᱚᱢᱟᱱ ᱠᱚ ᱵᱮᱵᱚᱥᱛᱷᱟ ᱟᱠᱟᱫ ᱠᱚᱣᱟ ᱦᱳᱥᱴᱮᱞ ᱞᱮᱠᱟ ᱠᱟᱛᱮ, ᱟᱫᱚ ᱚᱸᱰᱮ ᱫᱚ ᱚᱱᱟ ᱫᱚ ᱛᱟᱦᱮᱱ ᱚᱡᱳᱜᱽᱜᱚ ᱠᱟᱱᱟ᱾ ᱟᱫᱚ ᱚᱱᱟ ᱠᱚ ᱞᱟᱹᱭ ᱛᱮᱜᱮ ᱥᱚᱢᱚᱥᱥᱟ ᱚᱸᱰᱮ ᱛᱟᱦᱮᱸ ᱠᱟᱱᱟ᱾ ᱟᱫᱚ ᱚᱱᱟ ᱠᱚ ᱞᱟᱹᱭ ᱛᱮᱜᱮ ᱨᱚᱯᱚᱲ ᱞᱮ ᱪᱟᱞᱟᱣ ᱞᱮᱱ ᱛᱟᱦᱮᱸᱫ᱾ ᱟᱫᱚ ᱞᱟᱦᱟᱛᱮ ᱦᱮᱰᱢᱟᱥᱴᱟᱨ ᱚᱸᱰᱮᱱᱤᱡ ᱥᱟᱞᱟᱜ ᱨᱚᱯᱚᱲ ᱦᱩᱭ ᱞᱮᱱᱟ ᱡᱮ ᱛᱮᱦᱮᱧ ᱱᱩᱱᱫᱤᱱ ᱱᱩᱱᱟᱹᱜ ᱢᱟᱱᱮ ᱟᱱᱟᱴ ᱮᱴᱠᱮᱴᱚᱬᱮ ᱛᱮ ᱱᱩᱠᱩ ᱢᱟᱹᱭ ᱛᱟᱠᱚ ᱠᱚ ᱵᱤᱛᱟᱹᱣ ᱟᱹᱜᱩᱭᱮᱫ ᱫᱚ ᱚᱱᱟ ᱦᱳᱥᱴᱮᱞ ᱨᱮ, ᱡᱟᱛᱮ ᱥᱩᱨᱟᱦᱟ ᱠᱚ ᱧᱟᱢ ᱢᱟ᱾ ᱚᱱᱟ ᱞᱟᱹᱭᱛᱮ ᱦᱮᱰᱢᱟᱥᱴᱟᱨ ᱴᱷᱮᱱ ᱞᱟᱦᱟᱛᱮ ᱮᱯᱞᱤᱠᱮᱥᱚᱱ ᱮᱢ ᱦᱩᱭ ᱞᱮᱱᱟ᱾ ᱟᱫᱚ ᱚᱱᱟ ᱨᱮᱱᱟᱜ ᱠᱟᱹᱢᱤ ᱦᱚᱨᱟ ᱜᱮ ᱛᱤᱱᱟᱹᱜ ᱴᱟ ᱪᱮᱫᱠᱟ ᱞᱟᱦᱟ ᱥᱮᱫ ᱟᱠᱟᱱᱟ, ᱚᱱᱟ ᱜᱮ ᱦᱟᱸᱜ ᱦᱮᱰᱢᱟᱥᱴᱟᱨ ᱴᱷᱮᱱ ᱛᱮᱦᱮᱧ ᱛᱚᱞᱟᱥ ᱞᱮ ᱪᱟᱞᱟᱣ ᱞᱮᱱ ᱛᱟᱦᱮᱸᱫᱼᱟ᱾ ᱟᱨ ᱥᱟᱶᱛᱮ ᱛᱮᱦᱮᱧ ᱚᱸᱰᱮᱱ ᱩᱱᱠᱩ ᱢᱟᱹᱭ ᱛᱟᱠᱚ ᱨᱮᱱ ᱜᱟᱨᱡᱮᱱ ᱠᱚᱦᱚᱸ ᱠᱚ ᱦᱮᱡ ᱞᱮᱱᱟ, ᱩᱱᱠᱩ ᱥᱟᱞᱟᱜ ᱦᱚᱸᱞᱮ ᱧᱟᱯᱟᱢ ᱮᱱᱟ, ᱨᱚᱯᱚᱲ ᱮᱱᱟᱞᱮ᱾ ᱟᱨ ᱱᱚᱰᱮ ᱡᱟᱦᱟᱸ ᱚᱸᱰᱮᱱᱤᱡ ᱦᱮᱰᱢᱟᱥᱴᱟᱨ ᱱᱚᱣᱟ ᱦᱳᱥᱴᱮᱞ ᱥᱚᱝᱠᱨᱟᱱᱛᱚ ᱡᱟᱦᱟᱸ ᱟᱞᱮ ᱛᱮᱦᱮᱧ ᱥᱟᱸᱫᱮᱥ ᱠᱚ ᱢᱮᱛᱟᱜ ᱞᱮᱭᱟ, ᱚᱱᱟ ᱫᱚ ᱦᱟᱸᱜ ᱱᱤᱛᱚᱜ ᱫᱚ ᱦᱟᱸᱜ ᱚᱱᱟ ᱦᱳᱥᱴᱮᱞ ᱨᱮᱱᱟᱜ ᱠᱟᱹᱢᱤ ᱦᱚᱨᱟ ᱠᱟᱹᱡ ᱠᱟᱹᱡ ᱛᱮ ᱞᱟᱦᱟ ᱤᱫᱤᱜ ᱠᱟᱱᱟ᱾ ᱪᱮᱫᱟᱜ ᱥᱮ ᱵᱟᱝ ᱢᱤᱫ ᱧᱮᱞ ᱟᱠᱟᱫ ᱜᱮᱭᱟ ᱯᱮ ᱱᱤᱭᱟᱹ ᱢᱟᱲᱟᱝ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱰᱤᱥᱴᱨᱤᱠᱴ ᱠᱚᱢᱤᱴᱤ ᱯᱟᱦᱴᱟ ᱠᱷᱚᱱᱟᱜ ᱱᱚᱰᱮ ᱰᱤᱮᱢ ᱴᱷᱮᱱ ᱦᱚᱸ ᱪᱟᱞᱟᱣ ᱦᱩᱭ ᱞᱮᱱᱟ᱾ ᱦᱮᱸ, ᱵᱤᱥᱤᱰᱟᱵᱽᱞᱤᱭᱩ ᱚᱯᱷᱤᱥ ᱦᱚᱸᱞᱮ ᱪᱟᱞᱟᱣ ᱞᱮᱱ ᱛᱟᱦᱮᱸᱫᱼᱟ᱾ ᱚᱱᱟ ᱪᱤᱴᱷᱤ ᱮᱢ ᱛᱟᱭᱚᱢ ᱯᱚᱨᱮ ᱱᱚᱰᱮ ᱰᱤᱮᱢ ᱯᱟᱦᱴᱟ ᱠᱷᱚᱱᱟᱜ ᱥᱮ ᱱᱩᱠᱩ ᱯᱤᱳ ᱯᱟᱦᱴᱟ ᱠᱷᱚᱱᱟᱜ ᱦᱚᱲ ᱠᱚᱠᱚ ᱪᱟᱞᱟᱣ ᱞᱮᱱᱟ ᱥᱮ ᱦᱮᱰᱢᱟᱥᱴᱟᱨ ᱥᱟᱞᱟᱜ ᱠᱚ ᱨᱚᱯᱚᱲ ᱟᱠᱟᱱᱟ ᱯᱷᱳᱱ ᱠᱚᱛᱮ ᱦᱚᱸ᱾ ᱚᱱᱠᱟ ᱞᱮᱠᱟᱛᱮ ᱡᱟᱦᱟᱸ ᱚᱸᱰᱮ ᱦᱳᱥᱴᱮᱞ ᱵᱮᱱᱟᱣ ᱨᱮᱱᱟᱜ ᱠᱟᱹᱢᱤ ᱦᱚᱨᱟ, ᱚᱱᱟ ᱫᱚ ᱞᱟᱦᱟ ᱥᱮᱫ ᱜᱮ ᱪᱟᱞᱟᱣ ᱤᱫᱤᱜ ᱠᱟᱱᱟ᱾ ᱢᱤᱫᱴᱟᱝ ᱟᱞᱮ ᱦᱮᱰᱢᱟᱥᱴᱟᱨ ᱛᱮᱦᱮᱧ ᱮ ᱵᱟᱲᱟᱭ ᱦᱚᱪᱚ ᱠᱮᱫ ᱞᱮᱭᱟ ᱡᱮ ᱱᱚᱣᱟ 11 ᱮᱯᱨᱤᱞ ᱚᱱᱟ ᱛᱮ ᱡᱟᱦᱟᱸ ᱚᱸᱰᱮ ᱦᱳᱥᱴᱮᱞ ᱵᱮᱱᱟᱣ ᱨᱮᱱᱟᱜ ᱠᱟᱹᱢᱤ ᱦᱚᱨᱟ, ᱚᱱᱟ ᱫᱚ ᱞᱟᱦᱟ ᱥᱮᱫ ᱜᱮ ᱪᱟᱞᱟᱣ ᱤᱫᱤᱜ ᱠᱟᱱᱟ᱾ ᱢᱤᱫᱴᱟᱝ ᱟᱞᱮ ᱦᱮᱰᱢᱟᱥᱴᱟᱨ ᱛᱮᱦᱮᱧ ᱮ ᱵᱟᱲᱟᱭ ᱦᱚᱪᱚ ᱠᱮᱫ ᱞᱮᱭᱟ ᱡᱮ ᱱᱚᱣᱟ 11 ᱮᱯᱨᱤᱞ ᱚᱱᱟ ᱚᱸᱰᱮᱱᱟᱜ ᱚᱲᱟᱜ ᱵᱮᱱᱟᱣ ᱨᱮᱱᱟᱜ ᱡᱟᱦᱟᱸ ᱨᱤᱠᱚᱢᱮᱱᱰᱮᱥᱚᱱ, ᱚᱱᱟ ᱠᱟᱜᱚᱡᱽ ᱴᱟᱜ ᱦᱟᱸᱜ ᱟᱡ ᱴᱷᱮᱱ ᱦᱤᱡᱩᱜᱼᱟ ᱵᱟᱝ᱾ ᱟᱫᱚ ᱚᱱᱠᱟ ᱞᱮᱠᱟᱛᱮ ᱦᱳᱥᱴᱮᱞ ᱨᱮᱱᱟᱜ ᱡᱟᱦᱟᱸ ᱵᱮᱱᱟᱣ ᱠᱟᱹᱢᱤ ᱦᱚᱨᱟ, ᱚᱱᱟ ᱡᱟᱭᱜᱟ ᱠᱚᱦᱚᱸ ᱡᱷᱚᱛᱚ ᱚᱸᱰᱮ ᱦᱮᱰᱢᱟᱥᱴᱟᱨ ᱫᱟᱨᱟᱭ ᱛᱮ ᱥᱮ ᱩᱱᱠᱩ ᱯᱤᱳ ᱯᱟᱦᱴᱟ ᱠᱷᱚᱱᱟᱜ ᱚᱱᱟ ᱠᱚ ᱨᱚᱯᱚᱲ ᱠᱚᱫᱚ ᱦᱩᱭ ᱠᱟᱱᱟ, ᱪᱷᱚᱵᱤ ᱴᱚᱵᱤ ᱠᱚᱦᱚᱸ ᱡᱷᱚᱛᱚ ᱠᱚ ᱠᱚᱨᱟᱣ ᱠᱟᱫᱟ᱾ ᱚᱱᱟ ᱞᱚᱜᱚᱱ ᱛᱮ ᱞᱚᱜᱚᱱ ᱠᱟᱹᱢᱤ ᱦᱚᱨᱟ ᱥᱟᱵ ᱟᱠᱚ, ᱱᱚᱝᱠᱟ ᱢᱤᱫᱴᱟᱝ ᱟᱞᱮ ᱞᱟᱹᱭ ᱠᱟᱜ ᱞᱮᱭᱟᱭ᱾ ᱟᱨ ᱵᱚᱨᱛᱚᱢᱟᱱ ᱡᱟᱦᱟᱸ ᱦᱟᱥᱟ ᱚᱲᱟᱜ ᱨᱮ ᱩᱱᱠᱩ ᱢᱟᱹᱭ ᱛᱟᱠᱚ ᱢᱮᱱᱟᱜ ᱠᱚ, ᱚᱱᱟ ᱞᱟᱹᱜᱤᱫ ᱛᱮᱫᱚ ᱦᱟᱸᱜ ᱦᱮᱰᱢᱟᱥᱴᱟᱨ ᱛᱮᱦᱮᱧ ᱟᱞᱮ ᱢᱮᱛᱟᱜ ᱞᱮᱭᱟᱭ ᱡᱮ ᱚᱱᱟ ᱫᱚ ᱞᱳᱠᱟᱞ ᱡᱟᱦᱟᱸᱭ ᱵᱤᱰᱤᱳ ᱢᱮᱱᱟᱭᱟ, ᱩᱱᱤ ᱥᱟᱞᱟᱜ ᱢᱤᱫᱴᱟᱝ ᱨᱤᱴᱤᱱ ᱥᱮ ᱞᱤᱠᱷᱤᱛᱚ ᱮᱢ ᱠᱟᱛᱮ ᱵᱚᱨᱛᱚᱢᱟᱱ ᱚᱱᱟ ᱥᱩᱨ ᱨᱮᱜᱮ ᱢᱤᱫᱴᱟᱝ ᱚᱲᱟᱜ ᱢᱮᱱᱟᱜᱼᱟ ᱥᱚᱨᱠᱟᱨᱟᱜ, ᱚᱸᱰᱮ ᱜᱮ ᱦᱟᱸᱜ ᱵᱚᱨᱛᱚᱢᱟᱱ ᱚᱱᱟ ᱯᱟᱠᱟ ᱚᱲᱟᱜ ᱨᱮᱜᱮ ᱦᱟᱸᱜ ᱩᱱᱠᱩ ᱢᱟᱹᱭ ᱛᱟᱠᱚ ᱫᱚ ᱦᱟᱸᱜ ᱫᱚᱦᱚ ᱦᱟᱛᱟᱲ ᱠᱚᱣᱟᱭ ᱟᱨᱠᱤ, ᱡᱚᱛᱚ ᱫᱤᱱ ᱚᱱᱟ ᱦᱳᱥᱴᱮᱞ ᱵᱟᱝ ᱦᱩᱭᱩᱜ ᱠᱟᱱᱟ᱾ ᱛᱟᱣ ᱛᱤᱱᱟᱹᱜ ᱫᱤᱱ, ᱢᱟᱱᱮ, ᱞᱟᱹᱭ ᱠᱮᱫᱟᱭ ᱡᱮ ᱛᱤᱱᱟᱹᱜ ᱫᱤᱱ ᱵᱷᱤᱛᱤᱨ ᱨᱮ ᱱᱚᱣᱟ ᱠᱚ ᱠᱟᱹᱢᱤ ᱠᱚ ᱮᱛᱚᱦᱚᱵᱚᱜᱼᱟ? ᱚᱱᱟ ᱫᱚ ᱟᱡ ᱞᱟᱹᱭᱫᱟ ᱦᱟᱸᱜ ᱜᱟᱯᱟ ᱜᱮ ᱤᱧ ᱢᱤᱫᱴᱟᱝ ᱨᱤᱴᱤᱱ ᱤᱧ ᱮᱢᱟ ᱱᱚᱰᱮ ᱵᱤᱰᱤᱳ ᱴᱷᱮᱱ, ᱟᱨ ᱚᱱᱠᱟ ᱞᱮᱠᱟ ᱡᱚᱛᱚ ᱥᱚᱢᱵᱷᱚᱵ ᱞᱚᱜᱚᱱ ᱛᱮ ᱞᱚᱜᱚᱱ ᱤᱧ ᱩᱱᱠᱩ ᱢᱟᱹᱭ ᱛᱟᱠᱚ ᱱᱚᱣᱟ ᱦᱟᱥᱟ ᱚᱲᱟᱜ ᱠᱷᱚᱱᱟᱜ ᱚᱱᱟ ᱯᱟᱠᱟ ᱚᱲᱟᱜ ᱨᱮ ᱤᱫᱤ ᱨᱮᱱᱟᱜ ᱵᱮᱵᱚᱥᱛᱷᱟᱭᱟ ᱟᱨᱠᱤ᱾ ᱱᱚᱣᱟ ᱠᱷᱚᱵᱚᱨ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ᱾ ᱢᱟ ᱛᱚᱵᱮ, ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱯᱮ ᱥᱟᱱᱟᱢ ᱠᱚᱜᱮ ᱢᱩᱪᱟᱹᱫ ᱡᱚᱦᱟᱨ᱾